ᱡᱚᱦᱟᱨ ᱜᱮ ᱯᱷᱨᱮᱱᱰᱥ, ᱤᱧᱟᱹᱜ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱤᱧ ᱟᱥᱚᱭᱟᱹᱧ ᱟᱯᱮ ᱥᱟᱱᱟᱢ ᱠᱚ ᱱᱟᱯᱟᱭ ᱜᱮ ᱦᱮᱱᱟᱜ ᱯᱮᱭᱟ ᱟᱨ ᱵᱮᱥ ᱥᱟᱹᱦᱤ ᱜᱮ ᱦᱮᱱᱟᱜ ᱯᱮᱭᱟ᱾ ᱛᱚ ᱛᱤᱦᱤᱧ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱜᱳᱞᱟ ᱵᱞᱚᱠ ᱨᱮ ᱵᱷᱤᱰᱤᱭᱳ ᱮᱢ ᱞᱟᱹᱜᱤᱫ ᱥᱮᱱ ᱞᱮᱱᱟ ᱠᱚ᱾ ᱟᱨ ᱵᱤᱰᱤᱳ ᱵᱟᱝ ᱛᱟᱦᱮᱸ ᱠᱟᱛᱮ ᱩᱱᱤ ᱨᱮᱱ ᱮᱥᱤᱥᱴᱮᱱᱴ ᱛᱟᱦᱮᱱ ᱠᱟᱱᱟ ᱠᱚ, ᱩᱱᱠᱩᱣᱟᱜ ᱢᱟᱱᱮ ᱚᱱᱠᱟ ᱯᱤᱪᱷᱮ ᱦᱚᱲ, ᱛᱚ ᱩᱱᱤ ᱮᱢ ᱠᱟᱛᱮ ᱦᱮᱡ ᱮᱱᱟ ᱠᱚ᱾ ᱟᱨ ᱚᱱᱟᱨᱮ ᱠᱩᱪ ᱢᱟᱝ ᱠᱚ ᱛᱟᱦᱮᱸ ᱞᱮᱱᱟ᱾ ᱛᱮᱦᱮᱧ 10 ᱮᱯᱨᱤᱞ 2023 ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱵᱷᱟᱨᱚᱛ ᱫᱤᱥᱚᱢ ᱨᱮᱱᱟᱜ ᱥᱚᱵᱥᱮ ᱠᱤᱥᱟᱹᱬ ᱯᱚᱱᱚᱛ ᱡᱷᱟᱲᱠᱷᱚᱸᱰ ᱨᱮ ᱡᱟᱦᱟᱸ ᱱᱤᱭᱳᱡᱚᱱ ᱱᱤᱛᱤ ᱞᱟᱹᱭ ᱠᱟᱛᱮ ᱟᱹᱰᱤᱜᱟᱱ ᱮᱸᱪ ᱯᱮᱸᱪ ᱪᱟᱞᱟᱜ ᱠᱟᱱᱟ, ᱚᱱᱟ ᱠᱟᱨᱚᱱ ᱛᱮ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱱᱤᱥᱴᱟᱹ ᱯᱩᱥᱴᱟᱹ ᱱᱤᱭᱳᱡᱚᱱ ᱱᱤᱛᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩᱭ ᱥᱟᱯᱲᱟᱣ ᱠᱮᱫᱟ ᱡᱮ 90:10 ᱨᱮ ᱱᱚᱠᱨᱤ ᱫᱚ ᱵᱤᱵᱷᱟᱡᱚᱱᱚᱜ ᱢᱟ ᱟᱨ ᱯᱨᱚᱠᱷᱚᱸᱰ ᱣᱟᱨ ᱠᱳᱴᱟ ᱵᱮᱱᱟᱣ ᱠᱟᱛᱮ ᱚᱱᱟ ᱯᱨᱚᱠᱷᱚᱸᱰ ᱨᱮᱱ ᱟᱵᱮᱫᱚᱠ ᱛᱮᱜᱮ ᱠᱚ ᱯᱮᱨᱮᱡ ᱢᱟ᱾ ᱚᱱᱟ ᱨᱮᱫᱚ ᱠᱷᱟᱹᱛᱤᱭᱟᱱ ᱨᱮᱱᱟᱜ ᱡᱷᱟᱸᱡᱷᱟᱴ ᱵᱟᱝ ᱦᱩᱭᱩᱜᱼᱟ ᱟᱨ ᱥᱛᱷᱟᱱᱤᱭᱚ ᱟᱨ ᱚᱥᱛᱷᱟᱱᱤᱭᱚ ᱥᱚᱵ ᱠᱚ ᱩᱯᱨᱩᱢᱚᱜᱼᱟ᱾ ᱚᱱᱟ ᱠᱟᱨᱚᱱ ᱛᱮ ᱛᱮᱦᱮᱧ ᱵᱤᱰᱤᱳ ᱜᱮᱭᱟᱯᱚᱱ ᱞᱮ ᱮᱢᱟ ᱫᱮᱭᱟ᱾ ᱟᱨ ᱚᱱᱟ ᱥᱟᱶ ᱥᱟᱶᱛᱮ 10 ᱜᱚᱴᱟᱝ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱᱟᱜ ᱫᱟᱹᱵᱤ ᱦᱚᱸ ᱢᱮᱱᱟᱜᱼᱟ᱾ ᱚᱱᱟ ᱫᱟᱹᱵᱤ ᱨᱮᱫᱚ ᱟᱵᱚᱣᱟᱜ ᱥᱟᱨᱱᱟ ᱫᱷᱚᱨᱚᱢ ᱠᱳᱰ 2023 ᱨᱮ ᱞᱟᱹᱜᱩᱜ ᱢᱟ, ᱢᱟᱨᱟᱝ ᱵᱩᱨᱩ ᱡᱮ ᱜᱤᱨᱤᱰᱤᱦ ᱡᱮᱞᱟ ᱨᱮ ᱢᱮᱱᱟᱜᱼᱟ, ᱚᱱᱟ ᱡᱮᱱ ᱠᱚᱣᱟᱜ ᱠᱟᱵᱽᱡᱟ ᱠᱷᱚᱱ ᱢᱩᱠᱛᱚᱜ ᱢᱟ, ᱟᱥᱟᱢ ᱟᱨ ᱟᱱᱰᱟᱢᱟᱱ ᱨᱮ ᱟᱹᱫᱤᱵᱟᱹᱥᱤ, ᱡᱷᱟᱲᱠᱷᱚᱸᱰᱤ ᱟᱹᱫᱤᱵᱟᱹᱥᱤ ᱡᱮ ᱯᱟᱹᱦᱤᱞ ᱠᱚ ᱥᱮᱱ ᱟᱠᱟᱱᱟ, ᱩᱱᱠᱩ ᱮᱥᱴᱤ ᱨᱮᱱᱟᱜ ᱡᱩᱲᱩ ᱠᱚ ᱧᱟᱢ ᱢᱟ, ᱟᱨ ᱥᱟᱱᱛᱟᱞᱤ ᱯᱟᱹᱨᱥᱤ ᱥᱮ ᱥᱟᱱᱛᱟᱞᱤ ᱵᱷᱟᱥᱟ ᱡᱮ ᱵᱷᱟᱨᱚᱛᱤᱭᱚ ᱟᱴᱷᱣᱤ ᱚᱱᱩᱥᱩᱪᱤ ᱨᱮ ᱥᱟᱢᱤᱞ ᱢᱮᱱᱟᱜᱼᱟ, ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮᱭᱟᱜ ᱟᱹᱭᱩᱨ ᱥᱩᱛᱩᱜ ᱛᱮ 22 ᱰᱤᱥᱮᱢᱵᱚᱨ 2003 ᱨᱮ ᱥᱮᱞᱮᱫ ᱦᱚᱪᱚ ᱟᱠᱟᱫᱼᱟᱭ, ᱚᱱᱟ ᱯᱟᱹᱨᱥᱤ ᱱᱚᱣᱟ ᱡᱷᱟᱲᱠᱷᱚᱸᱰ ᱯᱚᱱᱚᱛ ᱨᱮ ᱯᱨᱚᱛᱷᱚᱢ ᱨᱟᱡᱽ ᱵᱷᱟᱥᱟ ᱞᱮᱠᱟ ᱢᱟᱱᱚᱛ ᱮ ᱧᱟᱢ ᱢᱟ, ᱡᱟᱦᱟᱸᱛᱮ ᱱᱚᱠᱨᱤ ᱪᱟᱹᱠᱨᱤ ᱨᱮ ᱟᱵᱚ ᱥᱟᱱᱛᱟᱞᱤ ᱵᱷᱟᱥᱟ ᱵᱷᱟᱥᱤ ᱦᱚᱲ ᱱᱚᱠᱨᱤ ᱪᱟᱹᱠᱨᱤ ᱵᱚᱱ ᱧᱟᱢ ᱢᱟ᱾ ᱟᱨᱦᱚᱸ ᱱᱚᱣᱟ ᱡᱷᱟᱲᱠᱷᱚᱸᱰ ᱯᱚᱱᱚᱛ ᱫᱚ ᱱᱤᱛ ᱨᱮᱡᱚᱜ ᱠᱟᱱᱟ, ᱜᱚᱡᱚᱜ ᱠᱟᱱᱟ, ᱟᱫᱚᱜ ᱠᱟᱱᱟ, ᱱᱚᱰᱮ ᱨᱮᱱ ᱟᱹᱫᱤᱵᱟᱹᱥᱤ ᱠᱚᱠᱚ ᱟᱫᱚᱜ ᱠᱟᱱᱟ, ᱚᱱᱟ ᱵᱟᱧᱪᱟᱜ ᱢᱟ, CNT SPT ᱠᱟᱹᱱᱩᱱ ᱥᱚᱠᱛᱤ ᱛᱮ ᱞᱟᱹᱜᱩᱜ ᱢᱟ᱾ ᱟᱨ ᱱᱚᱰᱮ ᱨᱮᱱ ᱥᱚᱨᱠᱟᱨ ᱡᱮ ᱞᱩᱴ ᱟᱨ ᱵᱷᱨᱚᱥᱴ, ᱩᱱᱤ ᱮᱠᱫᱚᱢ ᱩᱱᱤ ᱪᱮᱛᱟᱱ ᱨᱮ ᱠᱟᱨᱣᱟᱭ ᱦᱩᱭᱩᱜ ᱢᱟ᱾ ᱱᱚᱝᱠᱟᱱ ᱥᱚᱨᱠᱟᱨ ᱫᱚ ᱱᱚᱣᱟ ᱡᱷᱟᱲᱠᱷᱚᱸᱰ ᱫᱚ ᱨᱮᱡ ᱪᱟᱵᱟᱭᱟᱠᱚ᱾ ᱚᱱᱟ ᱠᱚ ᱫᱟᱹᱵᱤ ᱥᱟᱠᱟᱢ, ᱟᱭᱢᱟ ᱜᱚᱴᱮᱡ ᱫᱟᱹᱵᱤ ᱥᱟᱠᱟᱢ ᱮᱢ ᱪᱟᱞ ᱦᱩᱭᱱᱟ᱾ ᱟᱹᱞᱤᱧᱟᱜ ᱧᱩᱛᱩᱢ ᱵᱤᱡᱚᱭ ᱴᱩᱰᱩ, ᱟᱹᱫᱤᱵᱟᱹᱥᱤ ᱥᱮᱸᱜᱮᱞ ᱚᱵᱷᱤᱭᱟᱱ ᱵᱳᱠᱟᱨᱳ ᱡᱳᱱᱟᱞ ᱭᱩᱣᱟ ᱚᱫᱷᱭᱚᱠᱥ᱾ ᱟᱨ ᱤᱱᱟᱹᱜ ᱠᱚ ᱠᱟᱛᱷᱟ ᱢᱮᱱ ᱠᱟᱛᱮ ᱜᱮ ᱟᱹᱞᱤᱧᱟᱜ ᱠᱟᱛᱷᱟ ᱞᱤᱧ ᱢᱩᱪᱟᱹᱫ ᱮᱫᱟ᱾ ᱢᱟ ᱡᱚᱛᱚ ᱠᱚ ᱡᱚᱦᱟᱨ᱾